ᱜᱟᱛᱮ ᱠᱚ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱡᱷᱟᱲᱠᱷᱚᱸᱰ ᱟᱹᱫᱤᱵᱟᱹᱥᱤ ᱨᱮᱱ ᱯᱮᱭᱟ ᱫᱟᱞᱟᱞ ᱪᱟᱢᱯᱟᱭ ᱥᱚᱨᱮᱱ, ᱵᱟᱵᱩᱞᱟᱞ ᱢᱟᱨᱟᱱᱰᱤ ᱟᱨ ᱟᱨᱡᱩᱱ ᱢᱩᱱᱰᱟ᱾ ᱛᱚᱵᱮ ᱜᱟᱛᱮ ᱠᱚ, ᱱᱚᱣᱟ ᱠᱟᱛᱷᱟ ᱫᱚ ᱤᱧ ᱫᱚ ᱵᱟᱹᱧ ᱢᱮᱱᱫᱟ, ᱟᱵᱚᱨᱮᱱ ᱠᱤᱪᱷᱩ ᱜᱟᱱ ᱟᱹᱫᱤᱵᱟᱹᱥᱤ ᱵᱚᱭᱦᱟ ᱢᱤᱥᱨᱟ ᱜᱮᱠᱚ ᱢᱮᱱᱫᱟ᱾ ᱟᱨ ᱩᱱᱠᱩᱣᱟᱜ ᱯᱩᱛᱞᱟ ᱠᱚ ᱫᱟᱦᱟᱱᱮᱫ ᱠᱟᱱ ᱛᱟᱠᱚᱣᱟ, ᱥᱮ ᱩᱱᱠᱩᱣᱟᱜ ᱯᱩᱛᱞᱟ ᱠᱚ ᱡᱮᱨᱮᱫ ᱫᱟ, ᱩᱱᱠᱩᱣᱟᱜ ᱯᱷᱳᱴᱳ ᱠᱚ ᱞᱮᱵᱮᱫ ᱫᱟ, ᱯᱩᱨᱟᱹᱯᱩᱨᱤ ᱩᱱᱠᱩ ᱟᱹᱫᱤᱵᱟᱹᱥᱤ ᱠᱚ ᱩᱱᱠᱩ ᱩᱯᱚᱨ ᱛᱮᱠᱚ ᱨᱟᱸᱜᱟᱣ ᱟᱠᱟᱱᱟ᱾ ᱟᱫᱚ ᱪᱚᱞᱚ ᱵᱚᱱ ᱛᱚᱵᱮ ᱚᱱᱟ ᱠᱟᱹᱴᱤᱡ ᱢᱟᱨᱟᱝ ᱵᱷᱤᱰᱤᱭᱳ ᱠᱞᱤᱯ ᱩᱱᱠᱩᱣᱟᱜ ᱵᱚᱱ ᱧᱮᱞ ᱞᱮᱜᱮ, ᱡᱟᱦᱟᱸ ᱨᱮᱫᱚ ᱠᱚ ᱢᱮᱱᱮᱫ ᱠᱟᱱ ᱡᱮ ᱡᱷᱟᱲᱠᱷᱚᱸᱰ ᱟᱹᱫᱤᱵᱟᱹᱥᱤ ᱨᱮᱱ ᱯᱮᱭᱟ ᱫᱟᱞᱟᱞ ᱠᱟᱱᱟ ᱠᱚ ᱱᱩᱠᱩ ᱠᱚᱫᱚ᱾ ᱟᱫᱚ ᱪᱚᱞᱚ ᱵᱚᱱ ᱵᱤᱱᱟᱹ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱨᱮᱜᱮ᱾ आरएसएस के दलाल चंपई सोरेन मुर्दाबाद, अर्जुन मुंडा मुर्दाबाद। आदिवासी का एक शब्द नहीं बोला गया और वहां पे आदिवासी को जलील करते हुए वनवासी का शब्द यूज किया गया। ये लोग का मंशा साफ है कि आदिवासी का कोई पहचान नहीं होना चाहिए और इनको वैसे वर्ग में रखा जाए जहां उसको शोषण किया जाए। आज भी शोषण चल रहा है। छत्तीसगढ़ में आदिवासी का जमीन लूट रहा है, उड़ीसा में जमीन लूट रहा है, महाराष्ट्र में जमीन लूट रहा है, मध्य प्रदेश में आज आदिवासी पानी का अनशन कर रहा है। लेकिन आज झारखंड पूरा का पूरा आदिवासी क्षेत्र होने के बावजूद भी यहाँ के तीन दलाल अर्जुन मुंडा, चंपई सोरेन और बाबूलाल मरांडी आदिवासी को बेचने का काम किया है। आदिवासी को वनवासी बना रहे हैं। ᱛᱚᱵᱮ ᱜᱟᱛᱮ ᱠᱚ, ᱟᱵᱚ ᱵᱚᱱ ᱧᱮᱞ ᱠᱮᱫᱟ ᱱᱚᱰᱮ ᱱᱩᱠᱩ ᱟᱹᱫᱤᱵᱟᱹᱥᱤ ᱵᱚᱭᱦᱟ ᱢᱤᱥᱨᱟ ᱠᱚ ᱛᱤᱱᱟᱹᱜ ᱟᱸᱴ ᱠᱚ ᱨᱟᱸᱜᱟᱣ ᱟᱠᱟᱱᱟ ᱢᱮᱱᱛᱮ᱾ ᱱᱩᱠᱩᱣᱟᱜ ᱨᱟᱸᱜᱟᱣ ᱫᱚ ᱚᱱᱟ ᱠᱟᱱᱟ ᱡᱮ ᱢᱮᱱᱛᱮ ᱱᱩᱠᱩ ᱫᱚᱠᱚ ᱪᱟᱞᱟᱣ ᱞᱮᱱᱟ ᱫᱤᱞᱞᱤ ᱛᱮ᱾ ᱠᱤᱪᱷᱩ ᱫᱤᱱ ᱞᱟᱦᱟᱨᱮ ᱫᱤᱞᱞᱤ ᱠᱚ ᱪᱟᱞᱟᱣ ᱞᱮᱱᱟ ᱟᱹᱫᱤᱵᱟᱹᱥᱤ ᱥᱮ ᱤᱥᱟᱹᱭ ᱟᱹᱫᱤᱵᱟᱹᱥᱤ ᱡᱟᱦᱟᱸᱭ ᱠᱚ ᱢᱮᱱᱚᱜᱚᱜ ᱠᱟᱱ, ᱡᱟᱦᱟᱸᱭ ᱫᱚ ᱟᱹᱫᱤᱵᱟᱹᱥᱤ ᱦᱚᱲ ᱥᱮ ᱥᱟᱱᱛᱟᱞ ᱵᱚᱭᱦᱟ ᱠᱚ ᱡᱟᱦᱟᱸᱭ ᱫᱚ ᱤᱥᱟᱹᱭ ᱫᱷᱚᱨᱚᱢ ᱠᱚ ᱟᱯᱱᱟᱨ ᱟᱠᱟᱫ, ᱩᱱᱠᱩ ᱰᱤᱞᱤᱥᱴᱤᱝ ᱠᱚ ᱵᱟᱠᱷᱨᱟ ᱛᱮᱠᱚ ᱪᱟᱞᱟᱣ ᱞᱮᱱᱟ ᱫᱤᱞᱞᱤ ᱛᱮ, ᱡᱟᱦᱟᱸ ᱫᱚ ᱚᱢᱤᱛ ᱥᱟᱦ, ᱜᱨᱤᱦ ᱢᱚᱱᱛᱨᱤ ᱱᱚᱨᱮᱱᱫᱨᱚ ᱱᱟᱛᱷ ᱢᱳᱫᱤ, ᱱᱩᱠᱩ ᱠᱚᱴᱷᱮᱱ ᱧᱟᱯᱟᱢ ᱠᱟᱛᱮ ᱵᱟᱝᱢᱟ ᱱᱩᱠᱩ ᱤᱥᱟᱹᱭ ᱦᱚᱲ ᱫᱚ ᱰᱤᱞᱤᱥᱴᱤᱝ ᱠᱚ ᱡᱟᱹᱨᱩᱲ ᱠᱟᱱᱟ, ᱱᱚᱣᱟ ᱢᱮᱱ ᱞᱟᱹᱜᱤᱫ ᱠᱚ ᱪᱟᱞᱟᱣ ᱞᱮᱱᱟ᱾ ᱢᱮᱱᱠᱷᱟᱱ ᱜᱟᱛᱮ ᱠᱚ, ᱚᱸᱰᱮ ᱫᱚ ᱞᱟᱠᱷᱚ ᱞᱟᱠᱷ ᱨᱮᱭᱟᱜ ᱵᱷᱤᱲ ᱫᱚ ᱡᱟᱢᱟᱭᱮᱱᱟ ᱟᱹᱫᱤᱵᱟᱹᱥᱤᱭᱟᱜ, ᱢᱮᱱᱠᱷᱟᱱ ᱚᱸᱰᱮ ᱫᱚ ᱡᱟᱦᱟᱱ ᱰᱤᱞᱤᱥᱴᱤᱝ ᱨᱮᱭᱟᱜ ᱠᱟᱛᱷᱟ ᱫᱚ ᱵᱟᱝ ᱦᱩᱭ ᱞᱮᱱᱟ᱾ ᱟᱨ ᱰᱤᱞᱤᱥᱴᱤᱝ ᱨᱮᱭᱟᱜ ᱠᱟᱛᱷᱟ ᱢᱟ ᱵᱟᱝ ᱦᱩᱭ ᱞᱮᱱ, ᱟᱹᱫᱤᱵᱟᱹᱥᱤ ᱨᱮᱭᱟᱜ ᱠᱟᱛᱷᱟ ᱦᱚᱸ ᱵᱟᱝ ᱦᱩᱭ ᱞᱮᱱᱟ᱾ ᱚᱸᱰᱮ ᱫᱚ ᱮᱠᱮᱱ ᱵᱟᱱᱣᱟᱥᱤ ᱨᱮᱭᱟᱜ ᱠᱟᱛᱷᱟ ᱦᱩᱭᱱᱟ, ᱡᱮ ᱟᱹᱫᱤᱵᱟᱹᱥᱤ ᱫᱚᱠᱚ ᱵᱟᱝ, ᱱᱩᱠᱩ ᱫᱚ ᱵᱟᱱᱣᱟᱥᱤ ᱠᱟᱱᱟ ᱠᱚ᱾ ᱟᱨ ᱚᱸᱰᱮ ᱫᱚ ᱟᱹᱫᱤᱵᱟᱹᱥᱤᱭᱟᱜ ᱡᱟᱦᱟᱱᱟᱜ ᱥᱚᱵᱫ ᱜᱮ ᱵᱟᱝ ᱩᱰᱩᱠ ᱞᱮᱱᱟ᱾ ᱱᱚᱣᱟ ᱟᱸᱡᱚᱢ ᱠᱟᱛᱮ ᱟᱹᱫᱤᱵᱟᱹᱥᱤ ᱵᱚᱭᱦᱟ ᱢᱤᱥᱨᱟ ᱠᱚᱫᱚ ᱟᱹᱰᱤ ᱫᱩᱠ ᱠᱚ ᱟᱹᱭᱠᱟᱹᱣ ᱠᱮᱫᱟ ᱟᱨ ᱟᱹᱰᱤ ᱨᱟᱸᱜᱟᱣ ᱠᱚ ᱟᱹᱭᱠᱟᱹᱣ ᱠᱮᱫᱟ᱾ ᱟᱨ ᱚᱸᱰᱮ ᱜᱟᱛᱮ ᱠᱚ, ᱱᱩᱠᱩ ᱛᱤᱱᱟᱹᱜ ᱱᱮᱛᱟ ᱠᱚ ᱢᱮᱱᱟᱜ ᱠᱚᱣᱟ, ᱪᱟᱢᱯᱟᱭ ᱥᱚᱨᱮᱱ, ᱚᱨᱡᱩᱱ ᱢᱩᱱᱰᱟ ᱟᱨ ᱵᱟᱵᱩᱞᱟᱞ ᱢᱟᱨᱟᱱᱰᱤ ᱟᱨ ᱱᱩᱠᱩ ᱞᱟᱹᱴᱩ ᱞᱟᱹᱴᱩ ᱱᱮᱛᱟ ᱚᱢᱤᱛ ᱥᱟᱦ ᱛᱟᱠᱚ, ᱱᱩᱠᱩ ᱠᱚᱢᱟ ᱠᱚ ᱢᱮᱱᱮᱫ ᱠᱟᱱ ᱜᱮ, ᱢᱮᱱᱠᱷᱟᱱ ᱱᱩᱠᱩ ᱡᱟᱦᱟᱸᱭ ᱫᱚ ᱟᱹᱫᱤᱵᱟᱹᱥᱤ ᱱᱮᱛᱟ ᱠᱟᱱᱟ ᱠᱚ, ᱵᱤᱡᱮᱯᱤ ᱨᱮᱠᱚ ᱪᱟᱞᱟᱣ ᱠᱟᱱᱟ, ᱱᱩᱠᱩ ᱫᱚ ᱥᱤᱫᱷᱟᱹ ᱥᱤᱫᱷᱟᱹ ᱚᱱᱟ ᱵᱟᱱᱵᱟᱥᱤ ᱥᱟᱵᱫ ᱦᱚᱸᱠᱚ ᱟᱯᱱᱟᱨ ᱠᱮᱫᱟ᱾ ᱵᱟᱝᱢᱟ ᱱᱚᱣᱟ ᱫᱚ ᱡᱟᱦᱟᱱ ᱵᱟᱹᱲᱤᱡ ᱠᱟᱛᱷᱟ ᱫᱚ ᱵᱟᱝ ᱠᱟᱱᱟ, ᱱᱚᱣᱟ ᱫᱚ ᱟᱵᱚᱣᱟᱜ ᱠᱟᱱ ᱜᱮᱭᱟ᱾ ᱟᱨ ᱱᱚᱣᱟ ᱫᱚ ᱟᱹᱰᱤ ᱯᱮᱭᱟᱨ ᱛᱮ ᱥᱮ ᱟᱹᱰᱤ ᱫᱩᱞᱟᱹᱲ ᱛᱮ ᱚᱢᱤᱛ ᱥᱟᱦ ᱱᱚᱣᱟ ᱥᱟᱵᱫ ᱫᱚᱭ ᱤᱭᱩᱡᱽ ᱟᱠᱟᱫᱟ, ᱡᱟᱦᱟᱸ ᱵᱟᱹᱲᱤᱡ ᱠᱟᱛᱷᱟ ᱫᱚ ᱵᱟᱭ ᱢᱮᱱ ᱟᱠᱟᱫᱟ᱾ ᱟᱨ ᱟᱵᱚ ᱥᱟᱨᱱᱟ ᱥᱚᱱᱟᱛᱚᱱ ᱦᱤᱱᱫᱩ ᱟᱵᱚ ᱫᱚᱵᱚᱱ ᱢᱤᱫ ᱜᱮᱭᱟ ᱢᱮᱱᱛᱮ, ᱟᱹᱫᱤᱵᱟᱹᱥᱤ ᱟᱨ ᱥᱟᱨᱱᱟ ᱥᱚᱱᱟᱛᱚᱱ ᱱᱩᱠᱩ ᱫᱚ ᱢᱤᱫ ᱜᱮᱭᱟ ᱠᱚ ᱢᱮᱱᱛᱮ, ᱱᱚᱣᱟ ᱠᱟᱛᱷᱟ ᱱᱩᱠᱩ ᱠᱚ ᱟᱸᱜᱚᱪ ᱠᱮᱫᱟ ᱟᱨ ᱱᱩᱠᱩ ᱠᱚ ᱢᱮᱱ ᱠᱮᱫᱟ᱾ ᱢᱮᱱᱠᱷᱟᱱ ᱟᱹᱫᱤᱵᱟᱹᱥᱤ ᱫᱚ ᱟᱹᱫᱤᱵᱟᱹᱥᱤ ᱠᱟᱱᱟ ᱠᱚ᱾ ᱠᱤᱪᱷᱩ ᱜᱟᱱ ᱦᱚᱲ ᱫᱚᱠᱚ ᱢᱚᱱᱮ ᱨᱮ ᱫᱩᱠ ᱠᱚ ᱵᱩᱡᱷᱟᱹᱣ ᱠᱮᱫᱟ ᱟᱨ ᱦᱮᱡ ᱠᱟᱛᱮ ᱩᱱᱠᱩ ᱫᱚ ᱱᱚᱜᱼᱚᱭ ᱱᱚᱝᱠᱟ ᱩᱱᱠᱩᱣᱟᱜ ᱯᱩᱛᱞᱟ ᱠᱚ ᱫᱟᱦᱟᱱ ᱠᱮᱫᱟ᱾ ᱨᱟᱸᱜᱟᱣ ᱛᱮ ᱩᱱᱠᱩ ᱧᱮᱞᱮᱫ ᱠᱚᱣᱟ ᱵᱚᱱ ᱚᱠᱟ ᱞᱮᱠᱟ ᱱᱚᱣᱟ ᱵᱷᱤᱰᱤᱭᱳ ᱨᱮᱵᱚᱱ ᱧᱮᱞ ᱠᱮᱫ ᱠᱚᱣᱟ, ᱡᱮ ᱢᱮᱱᱛᱮ ᱩᱱᱠᱩᱣᱟᱜ ᱯᱷᱳᱴᱳ ᱠᱚ ᱯᱩᱨᱟᱹ ᱠᱚ ᱞᱮᱵᱮᱫ ᱮᱫᱟ, ᱩᱱᱠᱩᱣᱟᱜ ᱯᱩᱛᱞᱟ ᱠᱚ ᱵᱮᱱᱟᱣ ᱟᱠᱟᱫ ᱛᱟᱠᱚ, ᱚᱱᱟᱨᱮ ᱥᱮᱸᱜᱮᱞ ᱠᱚ ᱞᱟᱜᱟᱣ ᱟᱠᱟᱫᱟ ᱟᱨ ᱠᱚ ᱡᱷᱩᱱᱰᱤᱭᱟᱜ ᱠᱟᱱᱟ ᱟᱨ ᱠᱚ ᱱᱩᱠᱩ ᱵᱤᱨᱳᱫᱷ ᱨᱮᱠᱚ ᱱᱟᱨᱟᱭᱮᱫᱟ ᱡᱮ ᱢᱩᱨᱫᱟᱵᱟᱫ, ᱢᱩᱨᱫᱟᱵᱟᱫ, ᱚᱨᱡᱩᱱ ᱢᱩᱱᱰᱟ ᱢᱩᱨᱫᱟᱵᱟᱫ, ᱵᱟᱵᱩᱞᱟᱞ ᱢᱟᱨᱟᱱᱰᱤ ᱢᱩᱨᱫᱟᱵᱟᱫ, ᱪᱟᱢᱯᱟᱭ ᱥᱚᱨᱮᱱ ᱢᱩᱨᱫᱟᱵᱟᱫ᱾ ᱟᱫᱚ ᱜᱟᱛᱮ ᱠᱚ, ᱥᱟᱹᱨᱤᱜᱮ ᱱᱩᱠᱩ ᱡᱷᱚᱛᱚ ᱱᱮᱛᱟ ᱫᱚ ᱤᱥᱟᱹᱭ ᱦᱚᱲ ᱨᱮᱱ ᱫᱚ ᱯᱩᱨᱟᱹᱯᱩᱨᱤ ᱵᱤᱨᱳᱫᱷᱤ ᱠᱟᱱᱟ ᱠᱚ᱾ ᱤᱥᱟᱹᱭ ᱦᱚᱲ ᱫᱚ ᱱᱤᱛᱚᱜ ᱱᱩᱠᱩ ᱵᱟᱝᱠᱚ ᱧᱮᱞ ᱥᱟᱦᱟᱣ ᱠᱚ ᱢᱮᱱᱫᱟ᱾ ᱚᱱᱟ ᱛᱮᱜᱮ ᱤᱥᱟᱹᱭ ᱦᱚᱲ ᱵᱟᱠᱷᱨᱟ ᱛᱮ ᱦᱟᱨ ᱵᱷᱟᱥᱚᱱ ᱨᱮ ᱱᱩᱠᱩ ᱫᱚ ᱟᱹᱰᱤ ᱵᱟᱹᱲᱤᱡ ᱵᱟᱹᱲᱤᱡ ᱠᱚ ᱢᱮᱱᱟ᱾ ᱢᱮᱱᱠᱷᱟᱱ ᱤᱥᱟᱹᱭ ᱦᱚᱲ ᱢᱟᱛᱚ ᱴᱷᱤᱠ ᱜᱮᱭᱟ, ᱩᱱᱠᱩ ᱫᱚ ᱮᱴᱟᱜ ᱫᱷᱚᱨᱚᱢ ᱠᱚ ᱟᱯᱱᱟᱨ ᱠᱟᱫᱟ, ᱩᱱᱠᱩ ᱵᱟᱠᱷᱨᱟ ᱛᱮ ᱟᱯᱮ ᱵᱟᱹᱲᱤᱡ ᱨᱚᱲ ᱯᱮ᱾ ᱢᱮᱱᱠᱷᱟᱱ ᱟᱹᱫᱤᱵᱟᱹᱥᱤ ᱵᱟᱠᱷᱨᱟ ᱛᱮᱦᱚᱸ ᱱᱩᱠᱩ ᱫᱚ ᱡᱟᱦᱟᱱ ᱵᱮᱥ ᱫᱚ ᱵᱟᱠᱚ ᱨᱚᱲᱮᱫ ᱠᱟᱱᱟ᱾ ᱱᱤᱛᱚᱜ ᱢᱟᱠᱚ ᱢᱮᱱᱮᱫ ᱥᱟᱨᱱᱟ ᱥᱚᱱᱟᱛᱚᱱ ᱦᱤᱱᱫᱩ ᱫᱷᱚᱨᱚᱢ ᱫᱚ ᱢᱤᱫ ᱜᱮᱭᱟ᱾ ᱜᱟᱛᱮ ᱠᱚ, ᱱᱩᱠᱩ ᱫᱚ ᱨᱟᱡᱽᱱᱮᱛᱟ ᱠᱟᱱᱟ ᱠᱚ, ᱱᱩᱠᱩ ᱫᱚ ᱨᱟᱡᱽᱱᱤᱛᱤᱠ ᱟᱠᱚ, ᱱᱩᱠᱩ ᱫᱚ ᱦᱟᱱᱛᱮ ᱱᱟᱛᱮᱱᱟᱜ ᱠᱟᱛᱷᱟ ᱠᱚ ᱞᱚᱴᱚᱢ ᱵᱟᱲᱟᱭᱟ, ᱩᱠᱩ ᱵᱟᱲᱟᱭᱟ, ᱵᱟᱹᱲᱤᱡᱟᱜ ᱫᱚᱠᱚ ᱩᱠᱩ ᱵᱟᱲᱟᱭᱟ ᱟᱨ ᱢᱟᱱᱮ ᱵᱤᱥᱟᱜ ᱫᱚᱠᱚ ᱞᱟᱦᱟ ᱵᱟᱲᱟᱭᱟ, ᱱᱚᱝᱠᱟᱱ ᱠᱚ ᱦᱚᱲ ᱠᱟᱱᱟ ᱠᱚ᱾ ᱦᱟᱱᱛᱮ ᱱᱟᱛᱮ ᱵᱟᱲᱟᱭᱟᱠᱚ ᱟᱨ ᱱᱚᱝᱠᱟᱛᱮ ᱟᱹᱫᱤᱵᱟᱹᱥᱤ ᱥᱮ ᱥᱟᱱᱛᱟᱞ ᱵᱚᱭᱦᱟ ᱠᱚᱠᱚ ᱱᱩᱠᱩ ᱫᱚᱠᱚ ᱵᱷᱩᱞᱟᱹᱣ ᱠᱚᱣᱟ ᱦᱟᱱᱛᱮ ᱱᱟᱛᱮᱱᱟᱜ ᱠᱟᱛᱷᱟ ᱞᱟᱹᱭ ᱠᱟᱛᱮ᱾ ᱥᱮᱢ ᱚᱱᱠᱟ ᱜᱮ ᱱᱩᱠᱩ ᱫᱚ ᱦᱟᱱᱛᱮ ᱱᱟᱛᱮᱱᱟᱜ ᱠᱟᱛᱷᱟ ᱞᱟᱹᱭ ᱠᱟᱛᱮ ᱠᱚ ᱵᱷᱩᱞᱟᱹᱣᱮᱫ ᱠᱚᱣᱟ, ᱵᱟᱞᱜᱟᱞᱟᱣᱮᱫ ᱠᱚᱣᱟ ᱠᱚ, ᱟᱨ ᱪᱮᱫ ᱦᱚᱸ ᱵᱟᱝ ᱦᱩᱭᱩᱜᱼᱟ᱾ ᱱᱩᱠᱩ ᱠᱷᱟᱹᱞᱤ ᱯᱷᱩᱴ ᱰᱟᱞᱚ ᱨᱟᱡᱽ ᱠᱟᱨᱚ ᱦᱚᱲ ᱠᱟᱱᱟ ᱠᱚ᱾ ᱪᱮᱫᱟᱜ ᱥᱮ ᱱᱩᱠᱩ ᱱᱤᱛᱚᱜ ᱡᱟᱦᱟᱸᱭ ᱤᱥᱟᱹᱭ ᱫᱷᱚᱨᱚᱢ ᱠᱚ ᱢᱟᱱᱟᱣᱮᱫ ᱠᱟᱱ, ᱩᱱᱠᱩ ᱟᱹᱫᱤᱵᱟᱹᱥᱤ ᱥᱮ ᱩᱱᱠᱩ ᱥᱟᱱᱛᱟᱞ ᱵᱚᱭᱦᱟ ᱟᱨ ᱟᱹᱫᱤᱵᱟᱹᱥᱤ ᱥᱟᱱᱛᱟᱞ ᱵᱚᱭᱦᱟ ᱥᱮ ᱵᱤᱫᱤᱱ ᱥᱟᱱᱛᱟᱞ ᱵᱚᱭᱦᱟ, ᱱᱩᱠᱩ ᱠᱚ ᱥᱟᱶ ᱱᱩᱠᱩ ᱫᱚ ᱛᱟᱯᱟᱢ ᱡᱷᱚᱜᱽᱲᱟ ᱱᱤᱛᱚᱜ ᱠᱚ ᱥᱤᱨᱡᱟᱹᱣ ᱠᱟᱫᱟ ᱟᱨ ᱠᱚ ᱛᱟᱯᱟᱢ ᱦᱚᱪᱚᱭᱮᱫ ᱠᱚᱣᱟ᱾ ᱢᱮᱱᱠᱷᱟᱱ ᱱᱚᱣᱟ ᱨᱮᱭᱟᱜ ᱱᱩᱠᱥᱟᱱ ᱫᱚ ᱰᱷᱮᱨ ᱠᱟᱭᱛᱮ ᱫᱚ ᱚᱠᱚᱭ ᱦᱮᱡ ᱟᱭᱟ? ᱵᱤᱡᱮᱯᱤ ᱜᱮ ᱦᱮᱡ ᱟᱭᱟ᱾ ᱵᱤᱡᱮᱯᱤᱭᱟᱜ ᱢᱤᱫᱴᱮᱱ ᱮᱡᱮᱱᱰᱟ ᱢᱮᱱᱟᱜ ᱛᱟᱭᱟ᱾ ᱵᱤᱡᱮᱯᱤ ᱫᱚ ᱱᱚᱣᱟᱭ ᱢᱮᱱᱫᱟ ᱡᱮ ᱢᱮᱱᱛᱮ ᱱᱩᱠᱩ ᱟᱹᱫᱤᱵᱟᱹᱥᱤ ᱛᱤᱱᱟᱹᱜ ᱢᱮᱱᱟᱜ ᱠᱚᱣᱟ, ᱱᱩᱠᱩ ᱫᱚ ᱟᱠᱚᱣᱟᱜ ᱡᱟᱦᱟᱸ ᱦᱚᱠ ᱟᱨ ᱚᱫᱷᱤᱠᱟᱨ ᱠᱟᱱᱟ, ᱱᱚᱣᱟ ᱫᱚ ᱵᱟᱹᱭ ᱵᱟᱹᱭ ᱛᱤᱧ ᱪᱟᱵᱟ ᱩᱛᱟᱹᱨ ᱛᱟᱠᱚᱣᱟ᱾ ᱚᱱᱟ ᱛᱮᱜᱮ ᱥᱟᱱᱟᱢ ᱠᱟᱛᱷᱟ ᱨᱮ ᱢᱮᱱᱫᱟ ᱱᱤᱛᱚᱜ ᱫᱚ ᱟᱹᱫᱤᱵᱟᱹᱥᱤ, ᱦᱤᱱᱫᱩ, ᱥᱟᱨᱱᱟ ᱥᱟᱱᱟᱢ ᱵᱚᱱ ᱢᱤᱫ ᱜᱮᱭᱟ, ᱢᱤᱫ ᱜᱮᱛᱟᱵᱚᱱᱟ ᱢᱟᱭᱟᱢ, ᱢᱤᱫ ᱜᱮᱛᱟᱵᱚᱱᱟ ᱨᱚᱲ, ᱢᱤᱫ ᱜᱮᱛᱟᱵᱚᱱᱟ ᱥᱟᱱᱟᱢᱟᱜ᱾ ᱛᱚᱵᱮ ᱟᱵᱚ ᱫᱚ ᱪᱮᱫᱟᱜ ᱵᱷᱤᱱᱟᱹ ᱵᱷᱤᱱᱤ ᱵᱚᱱ ᱛᱟᱦᱮᱱᱟ? ᱟᱨ ᱱᱚᱝᱠᱟ ᱢᱮᱱ ᱠᱟᱛᱮ ᱥᱟᱱᱟᱢᱮ ᱢᱮᱥᱟ ᱪᱟᱵᱟ ᱠᱚᱣᱟ ᱱᱟᱦᱟᱜ, ᱟᱨ ᱞᱟᱥᱴ ᱨᱮᱫᱚ ᱟᱹᱫᱤᱵᱟᱹᱥᱤ ᱜᱮ ᱪᱟᱵᱟ ᱩᱛᱟᱹᱨ ᱠᱚᱣᱟ, ᱟᱨ ᱱᱚᱰᱮ ᱫᱚ ᱡᱟᱦᱟᱱ ᱟᱨᱟᱠᱪᱷᱟᱱ ᱨᱮᱭᱟᱜ ᱥᱤᱱ ᱜᱮ ᱵᱟᱝ ᱛᱟᱦᱮᱱᱚᱜᱼᱟ᱾ ᱢᱮᱱᱠᱷᱟᱱ ᱟᱵᱚᱨᱮᱱ ᱵᱚᱭᱦᱟ ᱢᱤᱥᱨᱟ ᱠᱚ ᱱᱚᱣᱟ ᱠᱚ ᱠᱟᱛᱷᱟ ᱫᱚ ᱵᱟᱝ ᱠᱚ ᱵᱩᱡᱮᱫ ᱠᱟᱱᱟ, ᱟᱨ ᱛᱟᱯᱟᱢ ᱠᱷᱟᱹᱯᱟᱹᱨᱤᱭᱟᱹᱜ ᱥᱮᱫ ᱜᱮᱠᱚ ᱞᱟᱦᱟᱜ ᱠᱟᱱᱟ, ᱵᱚᱲᱦᱮ ᱦᱤᱡᱩᱜ ᱠᱟᱱᱟ ᱠᱚ᱾ ᱜᱟᱛᱮ ᱠᱚ, ᱱᱚᱝᱠᱟ ᱟᱞᱚᱯᱮ ᱠᱟᱹᱢᱤ ᱛᱟᱵᱚᱱᱟ᱾ ᱟᱵᱚ ᱫᱚ ᱟᱹᱫᱤᱵᱟᱹᱥᱤ ᱠᱟᱱᱟ ᱵᱚᱱ, ᱟᱵᱚ ᱫᱚ ᱥᱟᱱᱛᱟᱞ ᱠᱟᱱᱟ ᱵᱚᱱ, ᱪᱟᱦᱮ ᱫᱚ ᱡᱟᱦᱟᱸᱴᱟᱜ ᱫᱷᱚᱨᱚᱢ ᱜᱮᱵᱚᱱ ᱢᱟᱱᱟᱣᱮᱫ ᱠᱟᱱ, ᱟᱵᱚ ᱫᱚ ᱢᱤᱫ ᱜᱮᱭᱟᱵᱚᱱ᱾ ᱦᱚᱲᱢᱚ, ᱦᱚᱲ, ᱨᱚᱲ, ᱟᱲᱟᱝ, ᱟᱹᱨᱤᱪᱟᱹᱞᱤ ᱥᱚᱵ ᱫᱚ ᱢᱤᱫ ᱜᱮᱛᱟᱵᱚᱱᱟ᱾ ᱢᱮᱱᱠᱷᱟᱱ ᱱᱩᱠᱩ ᱵᱟᱹᱲᱤᱡ ᱦᱚᱲ ᱡᱟᱦᱟᱸᱭ ᱫᱚᱠᱚ ᱟᱵᱚ ᱠᱚ ᱵᱟᱹᱲᱤᱡ ᱦᱚᱪᱚᱭᱮᱫ ᱵᱚᱱᱟ, ᱟᱵᱚ ᱠᱚ ᱡᱷᱚᱜᱽᱲᱟ ᱦᱚᱪᱚᱭᱮᱫ ᱵᱚᱱᱟ, ᱟᱨ ᱱᱚᱝᱠᱟᱛᱮ ᱟᱵᱚᱣᱟᱜ ᱡᱟᱦᱟᱸ ᱡᱩᱢᱤᱫ ᱠᱟᱱᱟ, ᱚᱱᱟ ᱡᱩᱢᱤᱫ ᱫᱚᱠᱚ ᱡᱷᱟᱝᱠᱟ ᱡᱷᱟᱹᱠᱩᱨ ᱩᱛᱟᱹᱨᱮᱫ ᱠᱟᱱᱟ᱾ ᱟᱫᱚ ᱱᱚᱣᱟ ᱜᱮ ᱵᱩᱡᱷᱟᱹᱣ ᱛᱟᱵᱚᱱ ᱯᱮ, ᱱᱤᱛᱚᱜ ᱱᱩᱠᱩ ᱯᱮᱭᱟ ᱫᱟᱞᱟᱞ ᱚᱠᱟ ᱞᱮᱠᱟ ᱵᱤᱡᱮᱯᱤ ᱥᱮᱫ ᱢᱮᱥᱟ ᱠᱟᱛᱮ ᱠᱟᱹᱢᱤᱭᱮᱫ ᱠᱟᱱ ᱛᱟᱵᱚᱱᱟᱠᱚ᱾ ᱟᱫᱚ ᱪᱚᱞᱚ ᱵᱚᱱ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱜᱟᱞᱢᱟᱨᱟᱜ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮᱵᱚᱱ ᱜᱟᱯᱟᱞ ᱢᱟᱨᱟᱜᱼᱟ᱾ ᱢᱟ ᱛᱚᱵᱮ ᱮᱱᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾